ᱚᱠᱚᱭ ᱨᱮ ᱰᱚᱢ ᱨᱮ? ᱧᱩᱛᱩᱢ ᱫᱚ ᱪᱮᱫ ᱱᱟᱜ ᱛᱟᱭ? ᱦᱮᱸ? ᱫᱷᱤᱨᱮᱱ ᱢᱟᱞᱟ ᱯᱩᱠᱷᱩᱨᱤ ᱞᱮ ᱢᱮᱱ ᱠᱮᱫ᱾ ᱚᱧᱡᱚᱞᱤ᱾ ᱴᱟᱸᱜᱟ ᱫᱮ ᱦᱳ, ᱴᱟᱸᱜᱟ ᱞᱮ ᱦᱳ, ᱡᱚᱜᱽ ᱢᱟᱹᱡᱷᱤ ᱵᱟᱵᱟ ᱦᱳ, ᱛᱤ ᱥᱩᱛᱟᱹᱢ ᱢᱟᱞᱟ ᱴᱟᱸᱜᱟᱭ ᱞᱮ ᱦᱳ᱾ ᱱᱚᱰᱮ ᱜᱮ ᱛᱤᱱᱟᱹᱜ ᱦᱩᱭᱱᱟ, ᱠᱷᱟᱡ ᱚᱸᱰᱮ ᱫᱚᱦᱚ ᱠᱟᱜ ᱤᱭᱟᱹ ᱦᱩᱭ ᱞᱮᱱᱠᱷᱟᱱ ᱫᱚᱦᱚ ᱠᱟᱜ ᱠᱷᱟᱡ ᱜᱮ ᱦᱩᱭᱩᱜᱼᱟ᱾ ᱦᱮᱸ, ᱚᱸᱰᱮ ᱜᱮ᱾ ᱫᱤᱭᱮ ᱛᱟᱭᱚᱢ ᱚᱸᱰᱮ ᱜᱮ ᱫᱚᱦᱚ ᱠᱟᱜ ᱚᱸᱰᱮ ᱜᱮ᱾ ᱛᱟᱭᱚᱢ ᱛᱮ ᱟᱫᱚ ᱢᱤᱫ ᱫᱷᱟᱣ ᱴᱤᱠᱟ ᱡᱮ ᱦᱳ, ᱴᱤᱠᱟ ᱡᱮ ᱦᱳ, ᱢᱟᱹᱡᱷᱤ ᱵᱟᱵᱟ ᱦᱳ, ᱱᱟᱨᱢᱟ ᱱᱟᱣᱟ ᱠᱮᱫᱟ ᱪᱮᱫ ᱟᱭ ᱛᱮ? ᱱᱟᱣᱟ ᱜᱮ᱾ ᱱᱟᱣᱟ ᱠᱮᱫᱟ ᱪᱮᱫ ᱟᱭ ᱛᱮ? ᱚᱸᱰᱮ 1 ᱴᱟᱠᱟ ᱤᱭᱟᱹ ᱫᱤᱭᱮ ᱜᱷᱟᱴ ᱠᱤᱨᱤᱧ ᱞᱮᱢ, ᱚᱱᱟ ᱜᱷᱟᱴ ᱨᱮᱜᱮ ᱟᱹᱨᱩᱵᱚᱜᱼᱟ ᱠᱤᱱᱛᱩ᱾ ᱚᱸᱰᱮ ᱜᱮ ᱦᱟᱸᱜ ᱥᱟᱯᱷᱟ ᱜᱮᱭᱟ ᱥᱮ? ᱥᱟᱯᱷᱟ ᱜᱮᱭᱟ᱾ ᱦᱮᱸ, ᱦᱮᱸ, ᱪᱮᱛᱟᱱ ᱨᱮᱜᱮ, ᱦᱮᱸ᱾ ᱵᱟᱝ, ᱵᱟᱝ, ᱵᱟᱝ ᱦᱩᱭ ᱠᱟᱱᱟ᱾ ᱠᱩᱴᱟᱹᱢ ᱯᱮ, ᱠᱩᱴᱟᱹᱢ ᱯᱮ ᱚᱱᱛᱮ᱾ ᱫᱟᱞ ᱯᱮ᱾ ᱫᱟᱞ ᱯᱮ᱾